ᱦᱮᱞᱳ, ᱥᱟᱸᱜᱟᱛ ᱚᱠᱟᱨᱮ? ᱚ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱫᱷᱟᱢᱟ, ᱦᱟᱯᱮ ᱥᱮ᱾ ᱟᱨᱮ, ᱪᱚᱨᱮᱫᱟ ᱟᱢ? ᱦᱳᱭ ᱛᱟᱞᱟᱝ, ᱤᱧ ᱜᱮ᱾ ᱪᱮᱫ ᱞᱮᱠᱟ? ᱟᱨ ᱵᱟᱢ ᱧᱮᱞ ᱵᱟᱲᱟᱜ ᱠᱟᱱ ᱫᱚ, ᱚᱠᱟ ᱠᱚᱨᱮᱢ ᱛᱟᱦᱮᱸ? ᱧᱮᱞ ᱫᱚ ᱟᱨ ᱚᱲᱟᱜ ᱠᱷᱚᱱᱮᱢ ᱚᱰᱚᱠ ᱫᱟᱲᱮᱭᱟᱜᱼᱟ ᱛᱚᱵᱮ ᱛᱚ, ᱵᱟᱹᱲᱤ ᱥᱚᱠᱛᱚ ᱠᱚ ᱮᱜᱮᱨ ᱠᱟᱱᱟ ᱛᱟᱞᱟᱝ᱾ ᱞᱟᱹᱭ ᱢᱮ, ᱪᱮᱫ ᱠᱷᱚᱵᱚᱨ? ᱠᱷᱚᱵᱚᱨ ᱫᱚ ᱪᱮᱫ ᱦᱚᱸ ᱵᱟᱝᱟ, ᱡᱟᱣ ᱢᱟ ᱫᱚᱠᱛᱟ ᱟᱢ ᱴᱷᱮᱱ ᱛᱟᱦᱮᱱᱟ ᱛᱟᱞᱟᱝ᱾ ᱟᱫᱚ ᱢᱮᱱᱟᱜ ᱠᱷᱟᱱ ᱫᱚ ᱦᱟᱯᱮᱧ ᱪᱟᱯᱚ ᱵᱟᱲᱟ ᱧᱚᱜ᱾ ᱢᱤᱫ ᱫᱷᱟᱣ ᱨᱮᱦᱚᱸ ᱡᱚᱢ ᱧᱚᱜ ᱦᱚᱪᱚᱧ ᱢᱮ ᱛᱟᱞᱟᱝ, ᱟᱹᱰᱤ ᱥᱚᱠᱛᱚ ᱡᱚᱢ ᱥᱟᱱᱟ ᱟᱠᱟᱫᱤᱧᱟ᱾ ᱛᱟᱞᱟᱝ ᱫᱚᱠᱛᱟ ᱢᱟ ᱠᱚᱭ ᱢᱟ ᱡᱚᱛᱚ ᱦᱚᱲ ᱜᱮ ᱠᱚᱭ ᱥᱟᱱᱟ, ᱫᱚᱠᱛᱟ ᱡᱚᱢ ᱢᱟᱥᱮ, ᱢᱟᱥᱮ ᱧᱮᱞ ᱢᱮ᱾ ᱟᱯᱮ ᱚᱠᱟ ᱥᱮᱫ ᱯᱮ ᱥᱟᱢᱵᱟᱣ ᱠᱟᱜᱼᱟ? ᱚ, ᱢᱮᱱᱟᱜᱼᱟ ᱪᱚᱨᱮ᱾ ᱚ, ᱚᱱᱮ, ᱚᱱᱮ᱾ ᱦᱩᱭᱩᱜᱼᱟ, ᱦᱩᱭᱩᱜᱼᱟ᱾ ᱦᱳᱭ, ᱡᱚᱢ ᱧᱚᱜᱟᱹᱧ ᱛᱟᱞᱟᱝ, ᱟᱹᱰᱤ ᱥᱚᱠᱛᱚ ᱡᱚᱢ ᱥᱟᱱᱟ ᱟᱠᱟᱫᱤᱧᱟ ᱮᱱᱟᱝ ᱠᱷᱚᱱ᱾ ᱟᱨ ᱚᱠᱟ ᱠᱚᱨᱮᱢ ᱛᱟᱦᱮᱱ ᱠᱟᱱᱟ, ᱧᱮᱞ ᱜᱮ ᱵᱟᱢ ᱧᱮᱞ ᱵᱟᱲᱟᱜ ᱠᱟᱱ ᱫᱚ? ᱛᱟᱦᱮᱸ ᱛᱟᱞᱟᱝ ᱚᱲᱟᱜ ᱠᱚᱨᱮ ᱜᱤᱧ ᱛᱟᱦᱮᱱ ᱠᱟᱱᱟ᱾ ᱱᱤᱭᱟᱹ ᱵᱟᱨᱥᱤᱧ ᱵᱟᱹᱲᱤ ᱡᱳᱨ ᱠᱚ ᱮᱜᱮᱨᱤᱧ ᱠᱟᱱᱟ, ᱫᱟᱬᱟᱱ ᱠᱟᱱᱟᱧ ᱛᱟᱞᱟᱝ᱾ ᱫᱟᱬᱟᱱ ᱠᱟᱹᱱᱟᱹᱧ ᱛᱚ᱾ ᱦᱳᱭ ᱛᱚ᱾ ᱚᱱᱟ ᱠᱷᱟᱹᱛᱤᱨ ᱵᱟᱹᱲᱤ ᱡᱳᱨ ᱠᱚ ᱮᱜᱮᱨᱤᱧ ᱠᱟᱱᱟ᱾ ᱦᱟᱯᱮ ᱤᱧ ᱦᱚᱸ ᱛᱟᱞᱟᱝ ᱡᱚᱢ ᱧᱚᱜᱟ, ᱦᱮᱸ ᱪᱮ? ᱦᱳᱭ, ᱢᱟ ᱡᱚᱢ ᱢᱮ᱾ ᱵᱟᱱᱟ ᱦᱚᱲ ᱞᱟᱝ ᱡᱚᱢ ᱧᱚᱜᱟ᱾ ᱦᱳᱭ, ᱡᱚᱢ ᱢᱤᱫ ᱧᱚᱜ ᱞᱟᱝ, ᱟᱹᱰᱤ ᱫᱤᱱ ᱯᱚᱨᱮ ᱞᱟᱝ ᱧᱟᱯᱟᱢ ᱟᱠᱟᱱᱟ᱾ ᱦᱳᱭ, ᱦᱳᱭ᱾ ᱢᱟ ᱞᱟᱝ ᱡᱚᱢ ᱢᱤᱫ ᱧᱚᱜᱟ ᱛᱚᱵᱮ᱾ ᱡᱚᱢ ᱢᱤᱫ ᱧᱚᱜᱟ᱾ ᱟᱨ ᱪᱮᱫ ᱞᱮᱠᱟ, ᱤᱱᱟᱹ ᱠᱷᱟᱱ ᱫᱚ ᱚᱲᱟᱜ ᱠᱷᱚᱱ ᱵᱟᱠᱚ ᱚᱰᱚᱠ ᱦᱚᱪᱚᱣᱟᱢ ᱠᱟᱱ ᱠᱷᱟᱱ ᱫᱚ ᱪᱮᱫ, ᱟᱫᱚ ᱦᱟᱹᱨᱱᱟᱹ ᱯᱟᱛᱟ ᱠᱚᱫᱚᱢ ᱪᱟᱞᱟᱣ ᱞᱮᱱᱟ ᱪᱮ ᱵᱟᱝ? ᱵᱟᱝᱟ ᱛᱟᱞᱟᱝ, ᱪᱟᱞᱟᱣ ᱞᱮᱱᱟᱹᱧ ᱦᱟᱹᱨᱱᱟᱹ ᱯᱟᱛᱟ ᱫᱚ, ᱧᱤᱨ ᱠᱟᱛᱮ ᱛᱟᱞᱟᱝ ᱤᱧ ᱪᱟᱞᱟᱣ ᱮᱱᱟ᱾ ᱧᱤᱨ ᱠᱟᱛᱮᱢ ᱪᱟᱞᱟᱣ ᱮᱱᱟ? ᱦᱚᱸ ᱛᱟᱞᱟᱝ᱾ ᱚ, ᱚᱱᱟ ᱠᱷᱟᱹᱛᱤᱨ ᱜᱮ ᱪᱮ ᱠᱚ ᱨᱳᱦᱤᱛᱮᱫ ᱢᱮᱭᱟ ᱚᱲᱟᱜ ᱨᱮᱫᱚ? ᱚᱱᱟ ᱠᱷᱟᱹᱛᱤᱨ ᱜᱮᱛᱚ ᱠᱚ ᱮᱜᱮᱨᱤᱧ ᱠᱟᱱ᱾ ᱤᱱᱟᱹ ᱠᱷᱟᱱ ᱫᱚ ᱪᱮᱫ ᱞᱮᱠᱟᱢ ᱧᱮᱞ ᱵᱟᱲᱟ ᱠᱮᱜᱼᱟ? ᱦᱟᱹᱨᱱᱟᱹ ᱯᱟᱛᱟ ᱫᱚ ᱟᱹᱰᱤ ᱮᱴᱟᱜ ᱞᱮᱠᱟᱧ ᱧᱮᱞ ᱠᱮᱜᱼᱟ ᱛᱟᱞᱟᱝ, ᱟᱞᱚᱢ ᱢᱮᱱᱟ᱾ ᱤᱧ ᱢᱟ ᱛᱟᱞᱟᱝ ᱥᱚᱢᱚᱭ ᱜᱮ ᱵᱟᱹᱧ ᱥᱚᱢᱚᱭ ᱞᱮᱱ ᱦᱟᱹᱨᱱᱟᱹ ᱯᱟᱛᱟ ᱧᱮᱞ ᱜᱮ᱾ ᱪᱮᱫ ᱠᱚ ᱟᱢ ᱪᱮᱠᱟ ᱵᱟᱲᱟ ᱠᱮᱜᱼᱟ? ᱩᱱᱟᱹᱜ ᱱᱟᱯᱟᱭ ᱠᱚᱲᱟ ᱵᱟᱢ ᱪᱟᱞᱟᱣ ᱞᱮᱱ ᱫᱚ? ᱡᱚᱛᱚ ᱠᱚᱲᱟ ᱠᱚ ᱪᱟᱞᱟᱣ ᱞᱮᱱᱟ, ᱤᱧ ᱦᱟᱲᱟᱢ ᱦᱚᱲᱤᱧ ᱪᱟᱞᱟᱣ ᱮᱱᱟ᱾ ᱱᱟᱯᱟᱭ ᱠᱚᱲᱟ, ᱟᱞᱮ ᱟᱹᱛᱩ ᱢᱟᱢ ᱵᱟᱲᱟᱭ ᱜᱮᱭᱟ, ᱠᱷᱩᱵ ᱠᱚᱲᱟ ᱞᱚᱥᱚᱫ, ᱜᱟᱹᱰᱤᱧ ᱚᱰᱚᱠ ᱫᱟᱲᱮᱭᱟᱜᱼᱟ ᱪᱮᱠᱟ? ᱟᱨ ᱟᱵᱚ ᱢᱟ ᱠᱟᱹᱴᱤᱡ ᱰᱟᱺᱜᱩᱣᱟᱹ ᱠᱚᱲᱟ ᱪᱮ, ᱤᱱᱟᱹ ᱠᱷᱟᱱ ᱜᱟᱹᱰᱤ ᱵᱟᱝᱠᱷᱟᱱ ᱵᱟᱭ ᱪᱟᱞᱟᱣ ᱥᱟᱱᱟ ᱠᱟᱱᱟ᱾ ᱟᱫᱚ ᱪᱮᱫ ᱞᱮᱠᱟ ᱛᱮᱞᱟᱝ ᱧᱮᱞ ᱠᱮᱜᱼᱟ ᱦᱟᱹᱨᱱᱟᱹ ᱯᱟᱛᱟ ᱫᱚ? ᱟᱫᱚ ᱦᱟᱹᱨᱱᱟᱹ ᱯᱟᱛᱟ ᱟᱹᱰᱤ ᱮᱴᱟᱜ ᱜᱤᱧ ᱧᱮᱞ ᱠᱮᱜᱼᱟ ᱛᱟᱞᱟᱝ᱾ ᱟᱹᱰᱤ ᱮᱴᱟᱜ, ᱟᱹᱰᱤ ᱮᱴᱟᱜ᱾ ᱪᱮᱫ ᱞᱮᱠᱟ ᱮᱴᱟᱜ? ᱛᱟᱵᱮᱨ ᱟᱛᱮ ᱧᱮᱞ ᱠᱮᱜᱼᱟ ᱯᱟᱞᱮᱱ? ᱛᱟᱵᱮᱨ ᱟᱛᱮ ᱫᱚ ᱵᱟᱝᱟ, ᱱᱚᱰᱮ ᱫᱚ ᱵᱟᱹᱧ ᱞᱟᱹᱭ ᱟᱢᱟ, ᱦᱟᱱᱟ ᱫᱟᱨᱮ ᱩᱢᱩᱞ ᱥᱮᱫ ᱨᱤᱧ ᱞᱟᱹᱭ ᱟᱢᱟ, ᱫᱮᱞᱟ᱾ ᱟᱪᱪᱷᱟ, ᱴᱷᱤᱠ ᱜᱮᱭᱟ, ᱫᱮᱞᱟ ᱛᱚᱵᱮ᱾ ᱦᱟᱱᱟ ᱫᱟᱨᱮ ᱵᱩᱴᱟᱹ ᱥᱮᱫ ᱨᱮᱜᱤᱧ ᱞᱟᱹᱭ ᱟᱢᱟ᱾ ᱟᱪᱪᱷᱟ, ᱫᱮᱞᱟ ᱛᱚᱵᱮ᱾ ᱚᱠᱟ ᱞᱮᱠᱟᱧ ᱧᱮᱞ ᱟᱠᱟᱫᱼᱟ᱾ ᱦᱳᱭ, ᱫᱮᱞᱟ᱾ ᱦᱳᱭ, ᱫᱮᱞᱟ᱾ ᱟᱪᱪᱷᱟ, ᱮ ᱪᱚᱨᱮᱫᱟ, ᱟᱨ ᱛᱤᱱᱟᱹᱜ ᱡᱤᱞᱤᱧ ᱨᱮᱞᱟᱝ ᱜᱟᱞᱢᱟᱨᱟᱣᱟ? ᱱᱚᱛᱮ ᱨᱮᱜᱮ, ᱱᱚᱛᱮ ᱨᱮᱜᱮ, ᱱᱚᱣᱟ ᱫᱟᱨᱮ ᱵᱩᱴᱟᱹ ᱨᱮᱜᱮ᱾ ᱦᱳᱭ, ᱦᱳᱭ, ᱟᱹᱰᱤ ᱪᱮᱦᱨᱟ ᱩᱢᱩᱞ ᱟᱠᱟᱱᱟ᱾ ᱱᱚᱸᱰᱮ ᱜᱮᱞᱟᱝ ᱜᱟᱞᱢᱟᱨᱟᱣᱟ᱾ ᱟᱨ ᱫᱩᱲᱩᱵ ᱢᱮ, ᱪᱚᱨᱮᱫᱟ᱾ ᱦᱚᱸ, ᱫᱩᱲᱩᱵ ᱠᱟᱹᱱᱟᱹᱧ, ᱫᱩᱲᱩᱵ ᱠᱟᱹᱱᱟᱹᱧ᱾ ᱟᱨ ᱪᱮᱫ ᱞᱮᱠᱟ ᱟᱫᱚ ᱞᱟᱹᱭ ᱢᱮ? ᱚᱱᱟ ᱦᱟᱹᱨᱱᱟᱹ ᱯᱟᱛᱟ ᱠᱷᱚᱵᱚᱨ? ᱦᱟᱹᱨᱱᱟᱹ ᱯᱟᱛᱟ ᱠᱷᱚᱵᱚᱨ ᱜᱮ ᱪᱮᱫ ᱞᱮᱠᱟᱢ ᱧᱮᱞ ᱠᱮᱜᱼᱟ ᱛᱟᱞᱟᱝ? ᱦᱟᱹᱨᱱᱟᱹ ᱯᱟᱛᱟ ᱠᱷᱚᱵᱚᱨ ᱛᱟᱞᱟᱝ ᱱᱚᱝᱠᱟᱧ ᱧᱮᱞ ᱠᱮᱜᱼᱟ ᱡᱮ ᱟᱞᱚᱢ ᱢᱮᱱᱟ᱾ ᱦᱳᱭ᱾ ᱤᱧ ᱢᱟ ᱛᱟᱞᱟᱝ ᱚᱱᱟ ᱤᱭᱟᱹ ᱠᱚᱢᱟ ᱵᱟᱹᱧ ᱵᱟᱲᱟᱭᱟ ᱪᱮᱫ ᱠᱚᱠᱚ ᱢᱮᱱᱟ ᱱᱟᱦᱟᱜ, ᱦᱮᱸ ᱪᱮ? ᱦᱳᱭ, ᱦᱳᱭ᱾ ᱤᱧ ᱢᱟ ᱠᱟᱹᱴᱤᱡ ᱢᱩᱨᱩᱠᱷ ᱦᱚᱲ᱾ ᱦᱳᱭ᱾ ᱵᱟᱰᱟᱭ ᱜᱮᱭᱟᱢ ᱟᱢ ᱦᱚᱸ᱾ ᱦᱳᱭ, ᱢᱩᱨᱩᱠ ᱦᱚᱸ᱾ ᱦᱳᱭ᱾ ᱟᱨ ᱦᱟᱹᱨᱱᱟᱹ ᱯᱟᱛᱟ ᱧᱮᱞᱮᱢ ᱨᱟᱹᱥᱠᱟᱹ ᱞᱮᱱᱠᱷᱟᱱ ᱨᱟᱹᱥᱠᱟᱹ ᱦᱚᱸ, ᱦᱚᱸ, ᱦᱳᱭ᱾ ᱚᱱᱟ ᱧᱤᱨ ᱠᱟᱛᱮ ᱛᱟᱞᱟᱝ ᱤᱧ ᱪᱟᱞᱟᱣ ᱟᱠᱟᱱ ᱫᱚ ᱵᱟᱠᱚ ᱥᱚᱫᱚᱨ ᱫᱚ ᱵᱟᱠᱚ ᱪᱟᱞᱟᱣ ᱦᱚᱪᱚᱧ ᱠᱟᱱᱟ ᱪᱮ᱾ ᱚᱱᱟᱜᱤᱧ ᱠᱩᱞᱤᱭᱮᱫ ᱢᱮ, ᱤᱧ ᱢᱟ ᱛᱟᱞᱟᱝ ᱵᱟᱹᱧ ᱪᱟᱞᱟᱣ ᱫᱟᱲᱮᱭᱟᱫᱟ, ᱦᱮᱸ ᱪᱮ? ᱦᱳᱭ, ᱟᱞᱮ ᱥᱮᱫ ᱢᱟ ᱥᱚᱠᱛᱚᱭ ᱫᱟᱜ ᱠᱮᱜᱼᱟ ᱪᱮ, ᱤᱱᱟᱹ ᱠᱷᱟᱱ ᱟᱨ ᱚᱠᱟ ᱨᱮᱦᱚᱸᱢ ᱪᱟᱞᱟᱣ ᱫᱟᱲᱮᱭᱟᱜᱼᱟ? ᱜᱟᱹᱰᱤ ᱚᱰᱚᱠ ᱦᱚᱸᱛᱚ ᱢᱩᱥᱠᱤᱞ᱾ ᱦᱳᱭ, ᱟᱨ ᱟᱯᱮ ᱥᱮᱫ ᱢᱟ ᱟᱹᱰᱤ ᱥᱚᱠᱛᱚ ᱞᱚᱥᱚᱫ ᱫᱚ᱾ ᱟᱹᱰᱤ ᱥᱚᱠᱛᱚ ᱞᱚᱥᱚᱫ, ᱟᱨ ᱦᱤᱨᱳ ᱠᱚᱲᱟ ᱪᱮᱠᱟᱭᱟᱢ ᱛᱟᱞᱟᱝ, ᱜᱟᱹᱰᱤ ᱵᱟᱝᱠᱷᱟᱱ ᱪᱟᱞᱟᱣ ᱵᱟᱭ ᱥᱟᱱᱟ ᱠᱟᱱᱟ᱾ ᱵᱮᱠᱟᱨ ᱮᱱᱟᱢ ᱠᱚᱲᱟ᱾ ᱟᱫᱚ ᱛᱟᱞᱟᱝ ᱚᱸᱰᱮ ᱱᱚᱝᱠᱟᱧ ᱧᱮᱞ ᱠᱮᱜᱼᱟ, ᱦᱮᱸ ᱪᱮ? ᱦᱚᱸ᱾ ᱢᱟᱱᱮ ᱥᱮᱱ ᱮᱱᱟᱹᱧ᱾ ᱦᱳᱭ᱾ ᱦᱚᱯᱚᱱ ᱞᱮᱠᱟ ᱫᱚ ᱥᱟᱜᱟᱞ ᱯᱟᱴᱟᱞ ᱠᱷᱟᱹᱞᱤ ᱦᱚᱲ᱾ ᱦᱚᱸ᱾ ᱦᱚᱲ ᱪᱮᱛᱟᱱ ᱦᱚᱲ ᱛᱟᱞᱟᱝ᱾ ᱦᱚᱲ ᱪᱮᱛᱟᱱ ᱦᱚᱲ, ᱦᱮᱸ? ᱦᱚᱸ ᱛᱟᱞᱟᱝ᱾ ᱟᱨ ᱤᱧ ᱢᱟ ᱛᱟᱞᱟᱝ ᱵᱟᱹᱧ ᱪᱟᱞᱟᱣ ᱞᱮᱱᱟ, ᱪᱮᱫ ᱮᱢ ᱢᱮᱱᱟ ᱛᱟᱞᱟᱝ, ᱤᱧ ᱦᱚᱸ ᱵᱟᱹᱧ ᱧᱮᱞ ᱞᱮᱱᱟ ᱛᱤᱱᱟᱹᱜ ᱠᱚ ᱡᱟᱨᱣᱟ ᱞᱮᱱᱟ᱾ ᱵᱟᱠᱷᱟᱱ ᱦᱩᱱᱟᱹᱝ ᱟᱢ ᱦᱚᱸ ᱛᱟᱞᱟᱝ ᱮᱢ ᱧᱮᱞ ᱠᱮᱠᱚᱣᱟ ᱛᱟᱞᱟᱝ, ᱧᱮᱞ ᱠᱮᱠᱚᱣᱟᱢ ᱦᱚᱲ ᱠᱷᱟᱹᱞᱤ ᱦᱚᱲ ᱡᱮ ᱦᱚᱲ᱾ ᱦᱳᱭ᱾ ᱠᱷᱟᱹᱞᱤ ᱨᱮᱰᱮᱫ ᱪᱤᱨᱤᱫ ᱛᱟᱞᱟᱝ ᱚᱸᱰᱮ᱾ ᱦᱳᱭ᱾ ᱴᱤᱠᱤᱴ ᱮᱜᱼᱟ ᱠᱚ ᱵᱚᱞᱚᱱ ᱠᱟᱱᱟ ᱠᱚ, ᱴᱤᱠᱤᱴ ᱮᱜᱼᱟ ᱠᱚ ᱵᱚᱞᱚᱱ ᱠᱟᱱᱟ ᱠᱚ ᱵᱷᱤᱛᱨᱤ᱾ ᱦᱳᱭ᱾ ᱟᱫᱚ ᱤᱧ ᱦᱚᱸᱧ ᱧᱮᱞ ᱠᱮᱫ ᱠᱚᱣᱟ, ᱦᱟᱯᱮ ᱥᱮᱧ ᱢᱮᱱᱟ, ᱦᱟᱯᱮ ᱥᱮ ᱤᱧ ᱦᱚᱸ ᱴᱤᱠᱤᱴ ᱠᱟᱛᱮᱧ ᱵᱚᱞᱚᱱᱟ, ᱪᱮᱫ ᱠᱚᱭᱟ ᱧᱟᱢᱚᱜ ᱠᱟᱱᱟ, ᱯᱟᱪᱮᱫ ᱥᱚᱲᱮ ᱠᱚ ᱪᱮᱫ ᱠᱚ ᱤᱥᱤᱱ ᱟᱠᱟᱜᱼᱟ᱾ ᱚᱱᱟ ᱠᱚ ᱩᱭᱦᱟᱹᱨ ᱵᱟᱲᱟ᱾ ᱦᱳᱭ, ᱟᱨ ᱛᱟᱲᱟᱢ ᱛᱤᱧ ᱥᱮᱱ ᱟᱠᱟᱱ ᱫᱚ ᱛᱟᱞᱟᱝ, ᱨᱮᱸᱜᱮᱡ ᱛᱮᱫᱚ ᱵᱟᱝ ᱨᱮᱸᱜᱮᱡ ᱤᱧ ᱠᱟᱱᱟ᱾ ᱦᱳᱭ ᱛᱟᱞᱟᱝ, ᱯᱩᱭᱥᱟᱹ ᱠᱚᱦᱚᱸ ᱵᱟᱠᱚ ᱮᱢ ᱟᱠᱟᱫᱤᱧᱟ᱾ ᱦᱳᱭ, ᱟᱨ ᱧᱤᱨ ᱠᱟᱛᱮᱢ ᱪᱟᱞᱟᱣ ᱟᱠᱟᱱ ᱫᱚ᱾ ᱦᱳᱭ, ᱚᱱᱮ ᱚᱱᱟ ᱨᱮᱜᱮ ᱛᱚ᱾ ᱦᱚᱸ᱾ ᱟᱫᱚᱧ ᱴᱤᱠᱤᱴ ᱠᱮᱫ ᱛᱤᱧ ᱵᱚᱞᱚᱭᱮᱱᱟ᱾ ᱦᱳᱭ᱾ ᱟᱫᱚ ᱪᱮᱭᱟᱨ ᱨᱮᱠᱚ ᱫᱩᱲᱩᱵ ᱟᱠᱟᱱᱟ ᱡᱚᱛᱚ ᱦᱚᱲ᱾ ᱦᱳᱭ᱾ ᱟᱫᱚ ᱤᱧ ᱦᱚᱸ ᱪᱮᱭᱟᱨ ᱢᱤᱫᱴᱟᱝ ᱚᱱᱛᱮ ᱨᱮ ᱢᱮᱱᱟᱜᱼᱟ ᱮᱠᱥᱴᱨᱟ, ᱦᱳᱭ, ᱤᱧ ᱡᱮᱠᱷᱟ᱾ ᱦᱳᱭ᱾ ᱟᱫᱚ ᱚᱱᱟᱨᱤᱧ ᱫᱩᱲᱩᱵ ᱮᱱᱟ᱾ ᱦᱳᱭ᱾ ᱟᱫᱚ ᱪᱮᱫ ᱡᱮᱠᱚ ᱫᱮᱠᱷᱟᱣᱟᱫ ᱞᱮᱭᱟ᱾ ᱦᱚᱸ᱾ ᱠᱷᱟᱹᱞᱤ ᱢᱟᱲᱟᱝ ᱛᱟᱭᱚᱢ ᱠᱚ ᱫᱮᱠᱷᱟᱣ ᱞᱮᱫᱮᱭᱟ᱾ ᱪᱮᱫ ᱪᱚ ᱨᱮᱫᱚ ᱢᱟᱲᱟᱝ ᱛᱟᱭᱚᱢ ᱫᱚ? ᱵᱟᱵᱟ᱾ ᱦᱮᱸ? ᱢᱟᱲᱟᱝ ᱛᱟᱭᱚᱢ ᱫᱚ ᱵᱟᱹᱛᱤ᱾ ᱚ, ᱤᱧ ᱢᱮᱱᱟ ᱪᱮᱫ ᱟᱨᱦᱚᱸ ᱮᱴᱟᱜᱟᱜ ᱠᱚ ᱫᱮᱠᱷᱟᱣ ᱞᱮᱫᱟ᱾ ᱵᱟᱝ ᱜᱮ, ᱵᱟᱝ ᱜᱮ᱾ ᱟᱹᱰᱤ ᱡᱳᱨᱮᱢ ᱨᱟᱹᱥᱠᱟᱹ ᱦᱚᱪᱚ ᱠᱤᱫᱤᱧᱟ, ᱵᱟᱠᱷᱟᱱ ᱤᱧ ᱦᱚᱸᱧ ᱪᱟᱞᱟᱣ ᱠᱚᱜᱼᱟ ᱦᱩᱱᱟᱹᱝ ᱠᱟᱞᱚᱢ ᱫᱚ᱾ ᱪᱮᱫ ᱮᱢ ᱵᱟᱝ ᱢᱮᱱᱟ? ᱛᱟᱞᱟᱝ᱾ ᱦᱳᱭ᱾ ᱢᱟᱲᱟᱝ ᱛᱟᱭᱚᱢ ᱠᱚ ᱫᱮᱠᱷᱟᱣ ᱞᱮ ᱯᱚᱨᱮ, ᱦᱳᱭ᱾ ᱟᱨᱦᱚᱸ ᱛᱟᱞᱟᱝ ᱠᱚ ᱰᱟᱱᱥ ᱠᱮᱜᱼᱟ᱾ ᱰᱟᱱᱥ ᱠᱮᱜᱼᱟ ᱠᱚ? ᱦᱚᱸ, ᱯᱩᱨᱟᱹ ᱠᱚ ᱰᱟᱱᱥ ᱠᱮᱜᱼᱟ ᱮᱠᱫᱚᱢ᱾ ᱦᱚᱸ᱾ ᱠᱷᱟᱹᱞᱤ ᱚᱱᱠᱟ ᱠᱚ ᱰᱟᱱᱥ ᱠᱮᱜᱼᱟ, ᱟᱫᱚ ᱩᱫᱽᱜᱟᱹᱨᱚᱜ ᱟᱢ ᱦᱟᱭ ᱫᱚ, ᱩᱫᱽᱜᱟᱹᱨᱚᱜ ᱟᱢ ᱦᱟᱭ ᱫᱚ, ᱚᱱᱠᱟ ᱠᱚ ᱰᱟᱱᱥ ᱟᱫᱚ ᱠᱮᱜᱼᱟ᱾ ᱪᱚᱨᱟ ᱫᱚ ᱯᱷᱮᱱ ᱠᱚᱫᱚ ᱵᱟᱪᱮ ᱠᱚ ᱞᱟᱜᱟᱣ ᱧᱚᱜ ᱯᱷᱮᱱ ᱫᱚ ᱛᱟᱞᱟᱝ ᱚᱸᱰᱮ ᱵᱟᱠᱚ ᱞᱟᱜᱟᱣ ᱟᱠᱟᱜᱼᱟ᱾ ᱦᱮᱸ, ᱵᱟᱠᱚ ᱞᱟᱜᱟᱣ ᱟᱠᱟᱫ ᱛᱟᱞᱟᱝ᱾ ᱴᱤᱠᱤᱴ ᱠᱟᱛᱮᱢ ᱵᱚᱞᱚ ᱟᱠᱟᱱ ᱫᱚ ᱵᱟᱠᱚ ᱞᱟᱜᱟᱣ ᱟᱠᱟᱫ? ᱢᱚᱴᱷᱮ ᱜᱮ ᱵᱟᱠᱚ ᱞᱟᱜᱟᱣ ᱟᱠᱟᱫ ᱯᱟᱨᱟ᱾ ᱚ᱾ ᱛᱟᱭᱚᱢ ᱴᱷᱤᱠ ᱜᱮᱭᱟ ᱛᱟᱞᱟᱝ, ᱚᱸᱰᱮ ᱞᱮ ᱧᱮᱞ ᱦᱩᱭ ᱠᱮᱜᱼᱟ, ᱰᱟᱱᱥ ᱦᱩᱭ ᱠᱮᱜᱼᱟ ᱠᱚ᱾ ᱦᱳᱭ᱾ ᱤᱱᱟᱹᱜ ᱜᱮᱠᱚ ᱢᱮᱱᱮᱜᱼᱟ, ᱟᱯᱮᱭᱟᱜ ᱴᱤᱠᱤᱴ ᱪᱟᱵᱟᱭᱮᱱᱟ᱾ ᱟᱫᱚ ᱚᱸᱰᱮ ᱠᱷᱚᱱ ᱡᱮᱛᱮ ᱵᱟᱲᱮ ᱞᱮ ᱚᱰᱚᱠ ᱮᱱᱟ᱾ ᱦᱳᱭ᱾ ᱟᱹᱰᱤ ᱦᱚᱲ ᱠᱚ ᱚᱰᱚᱠ ᱮᱱᱟ, ᱡᱚᱛᱚ ᱦᱚᱲ ᱚᱸᱰᱮ ᱨᱮᱱ ᱫᱚ ᱱᱟᱦᱟᱜ, ᱦᱳᱭ᱾ ᱡᱟᱦᱟᱸ ᱛᱤᱱᱟᱹᱜ ᱞᱮ ᱵᱚᱞᱚ ᱞᱮᱱᱟ᱾ ᱚ᱾ ᱟᱫᱚ ᱛᱟᱞᱟᱝ ᱚᱰᱚᱠ ᱮᱱ ᱛᱤᱧ ᱟᱨᱦᱚᱸ ᱦᱟᱱᱛᱮᱧ ᱠᱚᱭᱚᱜᱮᱜᱼᱟ, ᱦᱟᱸᱰᱮ ᱪᱤᱠᱟᱹᱜ ᱠᱟᱱᱟ ᱠᱤᱱ ᱭᱟ, ᱵᱟᱨ ᱦᱚᱲ ᱫᱩᱧ ᱢᱮᱱᱮᱜᱼᱟ, ᱥᱟᱺᱜᱤᱧ ᱫᱷᱟᱨᱟ ᱠᱷᱚᱱ ᱫᱚ ᱵᱟᱹᱠᱤᱱ ᱫᱷᱚᱨᱟ ᱴᱷᱤᱠᱚᱜ ᱠᱟᱱᱟ, ᱦᱟᱯᱮ ᱥᱮ ᱥᱩᱨ ᱥᱮᱫ ᱤᱧ ᱥᱮᱱᱚᱜ ᱤᱧ ᱢᱮᱱᱮᱜᱼᱟ᱾ ᱟᱫᱚ ᱪᱤᱠᱟᱹᱜ ᱠᱟᱱᱟ ᱠᱤᱱ? ᱠᱷᱟᱹᱞᱤ ᱢᱤᱫᱴᱤᱡ ᱠᱩᱲᱤ ᱟᱨ ᱢᱤᱫᱴᱤᱡ ᱠᱚᱲᱟ ᱛᱟᱞᱟᱝ᱾ ᱦᱚᱸ᱾ ᱪᱮᱛᱟᱱᱚᱜ ᱠᱟᱱᱟ ᱠᱤᱱ, ᱞᱟᱛᱟᱨᱚᱜ ᱠᱟᱱᱟ ᱠᱤᱱ, ᱪᱮᱛᱟᱱᱚᱜ ᱠᱟᱱᱟ ᱠᱤᱱ, ᱞᱟᱛᱟᱨᱚᱜ ᱠᱟᱱᱟ ᱠᱤᱱ, ᱵᱟᱵᱟ ᱨᱤᱧ ᱢᱮᱱᱮᱜᱼᱟ᱾ ᱤᱱᱟᱹ ᱠᱷᱟᱱ ᱢᱟ ᱛᱚᱵᱮ ᱠᱤᱱ ᱞᱚᱥᱚᱫ ᱪᱟᱵᱟ ᱟᱠᱟᱱᱟ᱾ ᱵᱟᱝ ᱜᱮ ᱛᱟᱞᱟᱝ, ᱞᱚᱥᱚᱫ ᱫᱚ ᱵᱟᱹᱠᱤᱱ ᱞᱚᱥᱚᱫ ᱟᱠᱟᱱᱟ᱾ ᱵᱟᱹᱠᱤᱱ ᱞᱚᱥᱚᱫ ᱟᱠᱟᱱᱟ᱾ ᱤᱧ ᱢᱮᱱᱮᱫ ᱪᱮ ᱦᱟᱹᱨᱱᱟᱹ ᱯᱟᱛᱟ ᱵᱷᱤᱲ ᱨᱮ ᱵᱟᱠᱷᱟᱱ ᱫᱟᱜ ᱧᱚᱜ ᱞᱟᱜ ᱯᱟᱪᱷᱮᱱ ᱪᱮᱛᱟᱱ ᱞᱟᱛᱟᱨ ᱫᱚ ᱟᱫᱚ ᱚᱛ ᱠᱚᱨᱮ ᱠᱤᱱ ᱪᱮᱛᱟᱱ ᱞᱟᱛᱟᱨᱚᱜ ᱠᱟᱱ ᱠᱷᱟᱱ᱾ ᱵᱟᱝ ᱜᱮ ᱛᱟᱞᱟᱝ, ᱩᱱᱠᱤᱱ ᱫᱚ ᱪᱮᱛᱟᱱ ᱨᱮ ᱚᱱᱮ ᱵᱤᱫᱷᱩᱣᱟᱹ ᱢᱟᱹᱪᱞᱟᱹ ᱪᱮ ᱪᱮᱫ ᱠᱚ ᱢᱮᱱᱟ? ᱪᱚᱨᱚᱱᱟ, ᱪᱮᱫ ᱮᱢ ᱢᱮᱱᱟ ᱛᱟᱞᱟᱝ, ᱵᱤᱫᱷᱩᱣᱟᱹ ᱢᱟᱹᱪᱞᱟᱹ ᱫᱚ ᱵᱟᱝᱟ, ᱵᱟᱨᱚ ᱢᱟᱹᱪᱞᱟᱹ᱾ ᱚ, ᱦᱳᱭ, ᱚᱱᱟᱜᱤᱧ ᱢᱮᱱᱮᱫ ᱛᱟᱦᱮᱸᱫ᱾ ᱦᱳᱭ᱾ ᱦᱳᱭ ᱛᱟᱞᱟᱝ᱾ ᱵᱟᱨᱚ ᱢᱟᱹᱪᱞᱟᱹ ᱠᱚ ᱢᱮᱱᱟ, ᱚᱱᱟ ᱫᱚ ᱵᱤᱫᱷᱩᱣᱟᱹ ᱢᱟᱹᱪᱞᱟᱹ ᱫᱚ ᱵᱟᱝ ᱠᱟᱱᱟ᱾ ᱦᱳᱭ᱾ ᱦᱳᱭ, ᱤᱱᱟᱹ ᱠᱷᱟᱱ ᱚᱸᱰᱮᱢ ᱧᱮᱞ ᱠᱮᱫ ᱠᱤᱱᱟ? ᱚᱸᱰᱮᱧ ᱧᱮᱞ ᱠᱮᱫ ᱠᱤᱱᱟ ᱮᱠᱫᱚᱢ᱾ ᱦᱳᱭ ᱛᱚ᱾ ᱠᱷᱟᱹᱞᱤ ᱞᱮᱛᱟᱲ ᱠᱤᱱ ᱪᱮᱛᱟᱱᱚᱜ ᱠᱟᱱᱟ ᱠᱤᱱ, ᱞᱟᱛᱟᱨᱚᱜ ᱠᱟᱱᱟ ᱠᱤᱱ, ᱪᱮᱛᱟᱱᱚᱜ ᱠᱟᱱᱟ ᱠᱤᱱ, ᱞᱟᱛᱟᱨᱚᱜ ᱠᱟᱱᱟ ᱠᱤᱱ᱾ ᱚ, ᱤᱱᱟᱹ ᱠᱷᱟᱱ ᱢᱟ ᱟᱹᱪᱩᱨᱚᱜ ᱠᱟᱱᱟ ᱯᱟᱞᱮ ᱚᱱᱟ ᱢᱟ ᱪᱮᱛᱟᱱ ᱞᱟᱛᱟᱨ᱾ ᱦᱳᱭ ᱛᱟᱞᱟᱝ᱾ ᱚᱱᱟᱜᱮ ᱱᱟᱦᱟᱜ ᱤᱧ ᱞᱟᱹᱭᱟᱢ ᱠᱟᱱ᱾ ᱤᱧ ᱮᱴᱟᱜ ᱜᱤᱧ ᱩᱭᱦᱟᱹᱨ ᱜᱚᱫ ᱠᱮᱫᱟ, ᱯᱟᱪᱷᱮᱱ ᱟᱨᱦᱚᱸ ᱮᱴᱟᱜᱟᱜ ᱮᱢ ᱞᱟᱹᱭᱟᱹᱧ ᱠᱟᱱᱟ᱾ ᱵᱟᱝ ᱜᱮ ᱛᱟᱞᱟᱝ, ᱮᱴᱟᱜᱟᱜ ᱦᱟᱹᱨᱱᱟᱹ ᱯᱟᱛᱟ᱾ ᱤᱱᱟᱹ ᱜᱮ ᱛᱟᱞᱟᱝ᱾ ᱦᱟᱹᱨᱱᱟᱹ ᱯᱟᱛᱟ ᱠᱟᱛᱷᱟ ᱠᱟᱱᱟ ᱵᱷᱟᱹᱭ᱾ ᱦᱳᱭ, ᱛᱟᱭᱚᱢ ᱢᱟ ᱦᱟᱱᱛᱮ ᱟᱹᱭᱩᱵ ᱤᱫᱤᱭᱮᱱᱟ ᱪᱮ, ᱤᱧ ᱦᱚᱸ ᱨᱩᱣᱟᱹᱲ ᱥᱮᱫ ᱟᱨᱦᱚᱸ ᱮᱠᱞᱟ ᱜᱤᱭᱟᱹᱧ, ᱮᱠᱞᱟ ᱜᱤᱧ ᱪᱟᱞᱟᱣ ᱟᱠᱟᱱ ᱫᱚ ᱛᱟᱞᱟᱝ᱾ ᱦᱳᱭ, ᱦᱳᱭ᱾ ᱮᱱᱠᱷᱟᱱ ᱮᱸᱰᱮ ᱠᱷᱚᱱ ᱜᱮ ᱱᱚᱛᱮᱧ ᱨᱩᱣᱟᱹᱲᱮᱱᱟ᱾ ᱦᱳᱭ᱾ ᱦᱳᱭ, ᱚᱲᱟᱜ ᱥᱮᱫ᱾ ᱟᱪᱪᱷᱟ, ᱴᱷᱤᱠ ᱜᱮᱭᱟ, ᱠᱟᱞᱚᱢ ᱫᱚ ᱤᱧ ᱦᱚᱸ ᱤᱫᱤ ᱛᱚᱨᱟᱧ ᱢᱮ ᱛᱟᱞᱟᱝ᱾ ᱱᱤᱦᱟᱹᱛ ᱜᱤᱧ ᱤᱫᱤ ᱢᱮᱭᱟ ᱛᱟᱞᱟᱝ᱾ ᱛᱮᱜᱮ ᱞᱟᱝ ᱪᱟᱞᱟᱜᱼᱟ, ᱪᱮᱠᱟᱛᱮ ᱤᱱᱟᱹᱜ ᱥᱮᱫᱟᱭ ᱠᱷᱚᱱ ᱟᱞᱟᱝ ᱡᱚᱴᱟᱣ, ᱤᱧᱮᱢ ᱵᱟᱹᱜᱤ ᱫᱤᱧᱟ ᱱᱮᱥ ᱛᱟᱞᱟᱝ᱾ ᱟᱪᱪᱷᱟ, ᱠᱟᱞᱚᱢ ᱫᱚᱞᱟᱝ ᱪᱟᱞᱟᱜ ᱜᱮᱭᱟ ᱛᱟᱞᱟᱝ᱾ ᱟᱪᱪᱷᱟ, ᱴᱷᱤᱠ ᱜᱮᱭᱟ᱾ ᱟᱫᱚ ᱯᱟᱪᱮᱫ ᱤᱱᱟᱹᱜ ᱛᱮᱫᱚ ᱟᱞᱮᱭᱟᱜ ᱜᱟᱹᱰᱤ ᱨᱟᱹᱯᱩᱫᱚᱜᱼᱟ ᱪᱮ, ᱟᱹᱰᱤ ᱨᱟᱹᱯᱩᱫ ᱨᱟᱹᱯᱩᱫ ᱫᱷᱟᱨᱟ ᱜᱮ ᱫᱚ᱾ ᱜᱟᱹᱰᱤ ᱫᱚ ᱪᱮᱫ? ᱟᱫᱚ ᱱᱮᱛᱟᱨ ᱛᱟᱲᱟᱢ ᱛᱮ ᱨᱮᱦᱚᱸ ᱞᱟᱝ ᱪᱟᱞᱟᱜᱼᱟ ᱯᱟᱪᱮ? ᱠᱩᱲᱤ ᱠᱚᱠᱚ ᱪᱟᱞᱟᱜ ᱠᱟᱱᱟ ᱟᱵᱚ ᱥᱮᱫ ᱨᱮᱱ ᱛᱟᱲᱟᱢ ᱛᱮ, ᱚᱱᱟ ᱵᱟᱞᱟᱝ ᱪᱟᱞᱟᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱛᱟᱞᱟᱝ ᱛᱚᱵᱮ, ᱦᱮᱸ ᱪᱮ, ᱦᱟᱸᱰᱮ ᱦᱚᱞᱟ ᱜᱮ ᱦᱩᱲᱩ ᱞᱮ ᱛᱚᱲᱟ ᱟᱠᱟᱫ ᱛᱟᱞᱟᱝ᱾ ᱦᱳᱭ᱾ ᱚᱸᱰᱮ ᱠᱟᱹᱴᱤᱡ ᱯᱚᱛᱟᱢ ᱠᱚᱠᱚ ᱟᱬᱜᱚ ᱟᱠᱟᱱᱟ ᱪᱮ, ᱵᱟᱠᱷᱟᱱ ᱟᱨᱦᱚᱸ ᱠᱚ ᱮᱜᱮᱨᱤᱧᱟ ᱛᱟᱞᱟᱝ, ᱟᱹᱰᱤ ᱡᱳᱨ ᱠᱚ ᱮᱜᱮᱨᱤᱧ ᱠᱟᱱᱟ ᱪᱮ᱾ ᱟᱪᱪᱷᱟ, ᱴᱷᱤᱠ ᱜᱮᱭᱟ ᱛᱚᱵᱮ ᱛᱟᱞᱟᱝ, ᱦᱮᱸ ᱪᱮ, ᱤᱧ ᱦᱚᱸ ᱚᱱᱟ ᱫᱚᱠᱟᱱ ᱥᱮᱫ ᱛᱟᱞᱟᱝ ᱤᱧ ᱪᱟᱞᱟᱣ ᱧᱚᱜ ᱠᱟᱱᱟ, ᱪᱮᱫ ᱤᱧ ᱞᱟᱹᱭᱟᱢᱟ? ᱪᱮᱫ ᱠᱚᱪᱚᱢ ᱠᱷᱮᱡᱟ ᱟᱹᱜᱩ ᱧᱚᱜ ᱞᱟᱹᱜᱤᱫ ᱯᱟᱞᱮ? ᱚᱱᱠᱟ ᱜᱮ ᱛᱟᱞᱟᱝ, ᱟᱵᱚ ᱢᱟ ᱜᱩᱴᱠᱟ ᱡᱚᱢ ᱦᱚᱲ ᱠᱟᱱᱟ᱾ ᱦᱳᱭ, ᱦᱳᱭ, ᱜᱩᱴᱠᱟ ᱡᱚᱢ ᱞᱮᱠᱟ ᱜᱮ ᱪᱟᱞᱟᱣ ᱧᱚᱜᱚᱜ ᱠᱟᱱᱟ, ᱦᱳᱭ᱾ ᱴᱷᱤᱠ ᱜᱮᱭᱟ, ᱯᱩᱭᱥᱟᱹ ᱠᱚ ᱥᱟᱨᱮᱡᱚᱜ ᱠᱷᱟᱱ ᱤᱧ ᱡᱚᱠᱷᱟᱱ ᱢᱤᱫᱴᱟᱝ ᱵᱟᱠᱷᱟᱱ ᱟᱹᱜᱩ ᱛᱚᱨᱟᱧ ᱢᱮ᱾ ᱱᱚᱛᱮ ᱨᱮ ᱫᱷᱤᱱᱟᱹᱝ ᱨᱩᱣᱟᱹᱲ, ᱵᱟᱝᱟ, ᱨᱩᱣᱟᱹᱲᱟᱹᱧ ᱱᱟᱦᱟᱜ ᱥᱚᱸᱜᱮ ᱫᱷᱟᱨᱟ ᱜᱮ᱾ ᱦᱳᱭ, ᱞᱟᱜᱟ ᱵᱟᱲᱟ ᱦᱚᱴᱚ ᱠᱟᱛᱮ᱾ ᱦᱳᱭ, ᱴᱷᱤᱠ ᱜᱮᱭᱟ ᱛᱚᱵᱮ, ᱟᱨ ᱛᱟᱞᱟᱝ ᱥᱟᱸᱜᱟᱛ ᱠᱩᱲᱤ ᱠᱟᱹᱴᱤᱡ ᱤᱧ ᱯᱷᱳᱱ ᱧᱚᱜᱮᱭᱟ᱾ ᱟᱪᱪᱷᱟ, ᱟᱪᱪᱷᱟ, ᱦᱟᱸᱰᱮᱱᱤᱡ ᱯᱟᱞᱮᱱ, ᱦᱟᱸᱰᱮᱱᱤᱡ᱾ ᱦᱳᱭ, ᱦᱟᱸᱰᱮ ᱜᱮ᱾ ᱟᱪᱪᱷᱟ᱾ ᱦᱳᱭ᱾ ᱴᱷᱤᱠ ᱛᱚᱵᱮ᱾ ᱟᱪᱪᱷᱟ᱾ ᱱᱤᱝᱠᱟᱹ ᱜᱮ ᱟᱫᱚ᱾ ᱦᱳᱭ, ᱦᱳᱭ᱾ ᱵᱟᱠᱷᱟᱱ ᱚᱱᱮ ᱚᱱᱠᱟᱢ ᱞᱟᱹᱭᱮᱜᱼᱟ, ᱨᱳᱦᱤᱛ ᱢᱮᱭᱟ ᱠᱚ ᱟᱨᱦᱚᱸ᱾ ᱦᱳᱭ ᱛᱟᱞᱟᱝ, ᱮᱜᱮᱨᱤᱧᱟ ᱠᱚ, ᱵᱟᱹᱲᱤ ᱥᱚᱠᱛᱚ ᱠᱚ ᱮᱜᱮᱨᱤᱧ ᱠᱟᱱᱟ᱾ ᱦᱳᱭ, ᱦᱳᱭ᱾ ᱟᱪᱪᱷᱟ, ᱴᱷᱤᱠ ᱜᱮᱭᱟ ᱛᱚᱵᱮ ᱛᱟᱞᱟᱝ, ᱦᱮᱸ ᱪᱮ? ᱤᱧ ᱦᱚᱸ ᱛᱟᱞᱟᱝ ᱚᱱᱛᱮᱧ ᱪᱟᱞᱟᱣ ᱧᱚᱜᱚᱜ ᱠᱟᱱᱟ ᱟᱨ ᱦᱟᱸᱜ᱾ ᱦᱳᱭ, ᱴᱷᱤᱠ ᱜᱮᱭᱟ, ᱜᱩᱴᱠᱟ ᱨᱮ ᱧᱟᱯᱟᱢ ᱠᱷᱟᱱ ᱧᱟᱯᱟᱢ ᱡᱚᱝ ᱴᱷᱤᱠ, ᱴᱷᱤᱠ᱾ ᱦᱚᱸ, ᱦᱚᱸ᱾ ᱴᱷᱤᱠ ᱜᱮᱭᱟ ᱛᱚᱵᱮ, ᱦᱮᱸ ᱪᱮ?